मतलब आदिवासी, मैं पहली बार झारखंड आई हूँ, तो यहाँ पर बहुत ज़्यादा ऐसे आदिवासियों का जो मोहल्ला है, जो गरीब मोहल्ला है, वहाँ पर मुझे आदिवासियों के घरों के सामने मुझे मतलब क्रॉस का निशान दिखता, तो मेरी जागरूकता हुई कि मैं, दीदी मुझे दिखी, जो कि बिल्कुल ऐसा नीली सा। अभी आपने सरना मरना बोला कुछ। ᱪᱷᱤᱱᱤ ᱥᱟᱱᱛᱟᱞ ᱨᱮᱱᱟᱜ ᱥᱩᱵᱤᱫᱷᱟ ᱫᱚ ᱩᱱᱠᱩ ᱠᱚ ᱯᱷᱮᱞᱟᱣ ᱫᱟ᱾ ᱚᱠᱚᱭ ᱫᱚ ᱚᱞᱪᱤᱠᱤ ᱨᱮᱱ ᱴᱷᱤᱠᱟᱹᱫᱟᱨ ᱠᱟᱱᱟ ᱠᱚ᱾ ᱴᱷᱤᱠᱟᱹᱫᱟᱨ ᱫᱚ ᱱᱚᱣᱟ ᱤᱭᱠᱟᱹᱛᱤᱧ ᱢᱮᱛᱟᱣ ᱠᱟᱱᱟ ᱵᱚᱞᱮ ᱴᱷᱤᱠᱟᱹ ᱠᱚ ᱦᱟᱛᱟᱣ ᱠᱟᱜ ᱞᱮᱠᱟ ᱟᱨ ᱵᱟᱰᱟᱭ ᱵᱟᱹᱱᱩᱜ ᱛᱟᱠᱚᱣᱟ, ᱮᱱᱨᱮᱦᱚᱸ ᱠᱚ ᱠᱟᱹᱢᱟᱹ ᱵᱟᱲᱟᱭᱟ ᱵᱚᱞᱮ ᱚᱞᱪᱤᱠᱤᱢ ᱯᱟᱲᱦᱟᱣ ᱞᱮᱱᱠᱷᱟᱡ ᱫᱚ ᱥᱚᱝᱥᱠᱨᱤᱛᱤ ᱵᱟᱵᱚᱫ ᱛᱮ, ᱱᱤᱭᱚᱢ ᱟᱵᱚᱣᱟᱜ ᱟᱹᱨᱤᱪᱟᱹᱞᱤ ᱵᱟᱵᱚᱫ ᱛᱮ, ᱦᱟᱯᱲᱟᱢ ᱵᱟᱵᱚᱫ ᱛᱮᱢ ᱯᱟᱲᱦᱟᱜᱼᱟ᱾ ᱮᱠᱟᱞ ᱱᱚᱝᱠᱟᱱ ᱠᱟᱛᱷᱟ ᱫᱚ ᱵᱟᱝ ᱠᱟᱱᱟᱭᱟ ᱵᱷᱟᱛ ᱢᱟᱨᱱᱟ, ᱟᱢ ᱫᱚ ᱵᱟᱢ ᱵᱟᱰᱟᱭᱟ᱾ ᱥᱟᱱᱛᱟᱞ ᱯᱟᱨᱜᱟᱱᱟ ᱥᱴᱩᱰᱮᱱᱴ ᱤᱭᱩᱱᱤᱭᱚᱱ ᱨᱤᱱᱤᱡ ᱞᱤᱰᱟᱨᱮᱢ ᱞᱟᱹᱭᱩᱜ ᱠᱟᱱᱟ, ᱟᱨ ᱢᱟᱱᱮ ᱚᱱᱟ ᱜᱮ ᱵᱟᱢ ᱵᱟᱰᱟᱭᱟ, ᱡᱩᱫᱤ ᱢᱤᱫᱴᱤᱡ ᱦᱚᱲ ᱟᱡᱟᱜ ᱥᱚᱝᱥᱠᱨᱤᱛᱤ ᱪᱤᱠᱟᱹᱭ ᱧᱟᱢᱟ ᱥᱮ ᱪᱮᱫ ᱡᱤᱱᱤᱥ ᱨᱮ ᱟᱡᱟᱜ ᱥᱚᱝᱥᱠᱨᱤᱛᱤ ᱩᱠᱩ ᱛᱟᱦᱮᱱᱟ᱾ ᱤᱭᱩᱱᱤᱭᱚᱱ ᱞᱤᱰᱟᱨ ᱢᱟᱢ ᱤᱭᱩᱱᱤᱭᱚᱱ ᱞᱤᱰᱟᱨ ᱠᱟᱱ, ᱵᱟᱹᱠᱤ ᱚᱱᱟ ᱜᱮ ᱵᱟᱢ ᱵᱟᱰᱟᱭᱟ, ᱦᱚᱲᱟᱜ ᱢᱤᱫᱴᱤᱡ ᱥᱚᱝᱥᱠᱨᱤᱛᱤ ᱚᱠᱟ ᱯᱨᱚᱠᱟᱨ ᱛᱮ ᱧᱟᱢᱟᱭ ᱟᱡᱟᱜ ᱥᱚᱝᱥᱠᱨᱤᱛᱤ, ᱚᱱᱟ ᱵᱟᱢ ᱵᱟᱰᱟᱭᱟ᱾ ᱟᱨ ᱤᱭᱩᱱᱤᱭᱚᱱ ᱞᱤᱰᱟᱨ ᱠᱟᱱᱟᱢ, ᱟᱢ ᱫᱚ ᱠᱷᱨᱤᱥᱪᱟᱱ ᱪᱟᱴᱚᱜ ᱠᱟᱱᱟᱢ, ᱚᱱᱟ ᱞᱟᱹᱭ ᱢᱮ, ᱚᱱᱟ ᱠᱷᱟᱹᱛᱤᱨᱮᱢ ᱟᱹᱲᱤᱥᱟᱜ ᱠᱟᱱᱟ᱾ ᱟᱢ ᱡᱩᱫᱤ ᱚᱞᱪᱤᱠᱤ ᱛᱮᱢ ᱯᱟᱲᱦᱟᱜᱼᱟ, ᱡᱟᱦᱟᱱᱟᱜ ᱟᱢᱟᱜ ᱚᱥᱩᱵᱤᱫᱷᱟ ᱦᱩᱭᱩᱜ ᱛᱟᱢᱟ ᱠᱤ? ᱵᱟᱝᱟ, ᱚᱥᱩᱵᱤᱫᱷᱟ ᱫᱚ ᱵᱟᱹᱱᱩᱜ ᱟᱱ ᱛᱟᱢᱟ, ᱠᱷᱟᱹᱞᱤ ᱟᱢ ᱫᱚ ᱚᱱᱟ ᱠᱩᱥᱤ ᱜᱮ ᱵᱟᱢ ᱠᱩᱥᱤᱭᱟᱜ ᱠᱟᱱᱟ᱾ ᱡᱟᱦᱟᱸᱭ ᱦᱚᱲ ᱫᱚ ᱡᱟᱦᱟᱸ ᱞᱮᱠᱟ ᱡᱟᱦᱟᱱᱟᱜ ᱡᱤᱱᱤᱥ ᱨᱮ ᱡᱩᱫᱤ ᱵᱟᱢ ᱠᱩᱥᱤᱭᱟᱭᱟ ᱥᱮ, ᱵᱟᱢ ᱠᱩᱥᱤᱭᱟᱭᱟ ᱥᱮ ᱡᱟᱦᱟᱸᱭ ᱦᱚᱲ ᱡᱟᱦᱟᱱᱟᱜ ᱡᱤᱱᱤᱥ ᱨᱮ, ᱩᱱᱤ ᱫᱚ ᱡᱟᱦᱟᱱᱟᱜ ᱜᱮ ᱡᱟᱦᱟᱸ ᱪᱤᱠᱟᱹ, ᱩᱱᱤᱭᱟᱜ ᱫᱚ ᱡᱚᱛᱚᱱᱟᱜ ᱜᱮᱢ ᱟᱹᱲᱤᱥᱟᱜᱼᱟ᱾ ᱚᱱᱮ ᱚᱱᱠᱟ ᱟᱯᱮ ᱫᱚ ᱠᱩᱥᱤ ᱜᱮ ᱵᱟᱯᱮ ᱠᱩᱥᱤᱭᱟᱜ ᱠᱟᱱᱟ᱾ ᱵᱟᱝᱠᱷᱟᱱ ᱫᱚ ᱥᱚᱝᱥᱠᱨᱤᱛ ᱫᱚ ᱱᱤᱡᱮᱨᱟᱜ ᱫᱚ ᱪᱮᱫ ᱟᱢ ᱥᱚᱝᱥᱠᱨᱤᱛ ᱛᱮᱠᱚ ᱚᱞ ᱟᱢᱟ? ᱱᱤᱡᱮᱨᱟᱜ ᱥᱚᱝᱥᱠᱨᱤᱛᱤ ᱡᱮ ᱟᱢ ᱯᱟᱲᱦᱟᱣ ᱧᱟᱢᱟᱢ, ᱥᱚᱝᱥᱠᱨᱤᱛ ᱛᱮᱠᱚ ᱚᱞ ᱟᱢᱟ ᱥᱮ ᱩᱨᱫᱩ ᱛᱮ ᱚᱞ ᱠᱟᱛᱮᱢ ᱧᱟᱢᱟ? ᱟᱢ ᱫᱚ ᱠᱷᱨᱤᱥᱪᱟᱱ ᱪᱟᱴᱚᱜ ᱠᱟᱱᱟᱢ, ᱚᱱᱟ ᱠᱷᱟᱹᱛᱤᱨ ᱢᱟᱱᱮ ᱱᱚᱝᱠᱟᱱ ᱠᱟᱛᱷᱟᱢ ᱞᱟᱹᱭᱮᱜᱼᱟ ᱡᱮ ᱵᱟᱝᱟ, ᱚᱞᱪᱤᱠᱤ ᱛᱮ ᱯᱟᱲᱦᱟᱣ ᱦᱩᱭ ᱵᱟᱝ ᱫᱚᱨᱠᱟᱨ᱾ ᱨᱮᱫᱚ ᱵᱚᱱ ᱠᱟᱛᱷᱟᱜᱼᱟ, ᱡᱟᱦᱟᱸ ᱫᱚ ᱱᱤᱭᱟᱹ ᱢᱟᱲᱟᱝ ᱢᱤᱫᱴᱤᱡ ᱵᱷᱤᱰᱤᱭᱳᱧ ᱟᱯᱞᱳᱰ ᱞᱮᱫ ᱛᱟᱦᱮᱱ, ᱡᱮ ᱤᱧ ᱞᱟᱹᱭ ᱞᱮᱫ ᱛᱟᱦᱮᱱᱤᱧ, ᱢᱟᱱᱮ ᱫᱷᱚᱨᱚᱢ ᱫᱚ ᱡᱟᱦᱟᱸ ᱜᱮᱢ ᱟᱯᱱᱟᱣᱟ, ᱛᱚ ᱚᱱᱟ ᱜᱮ ᱫᱷᱚᱨᱚᱢ ᱫᱚ ᱵᱮᱥᱟ᱾ ᱚᱱᱟ ᱫᱷᱚᱨᱚᱢ ᱵᱷᱤᱛᱤᱨ ᱨᱮ ᱛᱟᱦᱮᱸ ᱟᱠᱟᱱ ᱦᱚᱲ ᱜᱮᱠᱚ ᱠᱷᱟᱨᱟᱯᱟ ᱛᱮᱦᱮᱧᱟᱜ ᱰᱮᱴ ᱨᱮᱫᱚ᱾ ᱟᱨ ᱱᱚᱣᱟ ᱫᱚ ᱠᱷᱟᱹᱞᱤ ᱤᱥᱟᱹᱭ ᱥᱚᱢᱟᱡᱽ ᱵᱟᱨᱮ ᱛᱮᱫᱚ ᱵᱟᱹᱧ ᱞᱟᱹᱭ ᱞᱮᱫ ᱛᱟᱦᱮᱱ, ᱡᱟᱦᱟᱸ ᱫᱚ ᱤᱥᱟᱹᱭ ᱥᱚᱢᱟᱡᱽ ᱠᱷᱚᱱ ᱢᱟᱨᱟᱝ ᱪᱮᱦᱨᱟ ᱠᱟᱱᱟᱭ ᱵᱤᱡᱮᱱᱫᱟᱨ ᱥᱤᱝ, ᱩᱱᱤ ᱫᱚ ᱞᱟᱹᱭᱩᱜᱼᱟ ᱡᱟᱦᱟᱸᱭ ᱫᱚ ᱤᱧ ᱫᱚ ᱯᱨᱚᱵᱷᱩᱭᱤᱡ ᱵᱷᱚᱠᱛ ᱠᱟᱹᱱᱟᱹᱧ ᱥᱮ ᱦᱚᱯᱚᱱ ᱠᱟᱹᱱᱟᱹᱧ᱾ ᱟᱨ ᱩᱱᱤ ᱨᱮᱯ ᱠᱮᱥ ᱨᱮ ᱡᱚᱠᱷᱚᱱ ᱵᱷᱤᱛᱤᱨ ᱨᱮ ᱪᱟᱞᱟᱣ ᱮᱱᱟ, ᱟᱨ ᱤᱧ ᱫᱚ ᱤᱥᱟᱹᱭ ᱥᱚᱢᱟᱡᱽ ᱵᱟᱨᱮᱛᱮ ᱥᱩᱢᱩᱝ ᱫᱚ ᱵᱟᱹᱧ ᱞᱟᱹᱭ ᱞᱮᱫᱼᱟ, ᱤᱧ ᱫᱚᱧ ᱞᱟᱹᱭ ᱞᱮᱫ ᱛᱟᱦᱮᱸᱫ ᱡᱮ ᱵᱟᱝ, ᱱᱚᱣᱟ ᱫᱚ ᱦᱤᱱᱫᱩ ᱨᱮᱦᱚᱸ ᱟᱹᱰᱤ ᱠᱤᱪᱷᱩ ᱧᱮᱞᱚᱜᱼᱟ, ᱥᱮ ᱟᱵᱚ ᱥᱟᱱᱛᱟᱲ ᱨᱮᱦᱚᱸ ᱟᱹᱰᱤ ᱜᱟᱱ ᱜᱮ ᱱᱚᱝᱠᱟ ᱧᱮᱞᱚᱜᱼᱟ, ᱡᱟᱦᱟᱸ ᱫᱚ ᱥᱤᱢ ᱡᱚᱢ ᱚᱡᱷᱟ ᱵᱚᱱ ᱢᱮᱛᱟ ᱠᱚᱣᱟ᱾ ᱟᱫᱚ ᱱᱚᱣᱟ ᱫᱚ ᱤᱥᱟᱹᱭ ᱦᱚᱲ ᱜᱮ ᱡᱟᱹᱥᱛᱤ ᱢᱟᱱᱮ ᱯᱟᱨᱥᱚᱱᱟᱞᱤ ᱠᱚ ᱦᱟᱛᱟᱣ ᱠᱮᱜᱼᱟ᱾ ᱟᱫᱚ ᱠᱚ ᱟᱹᱰᱤ ᱦᱚᱲ ᱠᱚ ᱢᱮᱛᱟ ᱫᱤᱧᱟ, "ᱟᱢ ᱫᱚ ᱤᱥᱟᱹᱭ ᱵᱤᱨᱳᱫᱷᱤ ᱠᱟᱱᱟᱢ", ᱥᱮ ᱢᱟᱱᱮ ᱡᱟ ᱨᱮᱥᱯᱚᱱᱥ ᱯᱮ ᱧᱮᱞ ᱫᱟᱲᱮᱭᱟᱜ ᱠᱟᱱᱟ ᱱᱚᱣᱟ ᱨᱮ, ᱢᱟᱱᱮ ᱞᱟᱭᱤᱠ ᱠᱷᱚᱱ ᱡᱟᱹᱥᱛᱤ ᱠᱚᱢᱮᱱᱴ ᱜᱮ ᱦᱮᱡ ᱟᱠᱟᱱᱟ᱾ ᱛᱟᱦᱚᱞᱮ ᱛᱤᱱ ᱟᱸᱴ ᱠᱚᱥᱴᱚ ᱠᱚ ᱵᱩᱡᱷᱟᱹᱣ ᱟᱠᱟᱫ ᱤᱥᱟᱹᱭ ᱦᱚᱲ᱾ ᱟᱫᱚ ᱱᱚᱣᱟ ᱤᱧ ᱫᱚ ᱢᱮᱱ ᱥᱟᱱᱟᱧᱟ, ᱠᱷᱩᱞᱮᱟᱢ ᱤᱧ ᱫᱚ ᱱᱚᱣᱟᱧ ᱢᱮᱱᱟ ᱡᱮ ᱵᱟᱝᱟ, ᱤᱥᱟᱹᱭ ᱫᱷᱚᱨᱚᱢ ᱫᱚ ᱵᱟᱭ ᱠᱷᱟᱨᱟᱯᱟ᱾ ᱤᱥᱟᱹᱭ ᱫᱷᱚᱨᱚᱢ ᱫᱚ ᱤᱧ ᱵᱮᱥ ᱫᱷᱚᱨᱚᱢ ᱜᱤᱧ ᱢᱚᱱᱮᱭᱟ᱾ ᱛᱚ, ᱤᱥᱟᱹᱭ ᱫᱷᱚᱨᱚᱢ ᱨᱮᱱᱟᱜ ᱟᱲ ᱨᱮ ᱡᱟᱦᱟᱸ ᱛᱤᱱᱟᱹᱜ ᱟᱯᱮ ᱞᱮᱠᱟᱱ ᱵᱚᱠᱟ ᱪᱳᱫᱟ ᱥᱟᱱᱛᱟᱲ ᱠᱚ ᱠᱚᱱᱵᱷᱟᱨᱴ ᱟᱠᱟᱱ, ᱥᱮ ᱠᱚ ᱢᱤᱥᱤᱱᱟᱨᱤ ᱠᱚ ᱞᱟᱹᱭᱩᱜ ᱠᱟᱱᱟ, ᱥᱮ ᱱᱚᱣᱟ ᱫᱚ ᱢᱤᱫᱴᱤᱡ ᱢᱤᱥᱚᱱ ᱠᱟᱱ ᱛᱟᱞᱮᱭᱟ, ᱚᱱᱟ ᱠᱚ ᱞᱟᱹᱭᱮᱜᱼᱟ, ᱩᱱᱠᱩ ᱵᱤᱨᱳᱫᱷ ᱨᱮ ᱤᱧ ᱫᱚ ᱢᱤᱱᱟᱹᱧᱟ᱾ ᱤᱧ ᱫᱚ ᱥᱤᱫᱷᱟᱹᱧ ᱢᱮᱛᱟ ᱯᱮᱭᱟ, ᱟᱯᱮ ᱡᱟᱦᱟᱸ ᱛᱤᱱᱟᱹᱜ ᱜᱮ ᱵᱚᱠᱟ ᱪᱳᱫᱟ ᱯᱮ, ᱟᱯᱮ ᱯᱮ ᱠᱚᱱᱵᱷᱟᱨᱴ ᱟᱠᱟᱱ ᱤᱥᱟᱹᱭ ᱨᱮ, ᱟᱯᱮ ᱫᱷᱚᱨᱚᱢ ᱫᱚ ᱟᱯᱮᱭᱟᱜ ᱫᱷᱚᱨᱚᱢ ᱤᱫᱤ ᱠᱟᱛᱮ ᱤᱧ ᱠᱷᱟᱨᱟᱯ ᱵᱟᱹᱧ ᱩᱭᱦᱟᱹᱨᱟ᱾ ᱛᱚ ᱤᱧ ᱫᱚ ᱱᱚᱣᱟ ᱢᱮᱱ ᱥᱟᱱᱟᱧ ᱠᱟᱱᱟ, ᱡᱩᱫᱤ ᱩᱱᱟᱹᱜ ᱜᱮ ᱵᱮᱥ ᱫᱷᱚᱨᱚᱢ ᱠᱟᱱ ᱛᱟᱯᱮᱭᱟ, ᱟᱯᱮ ᱯᱨᱚᱪᱟᱨᱟᱯᱮ ᱪᱮᱫᱟᱜ? ᱮᱴᱟᱜ ᱫᱷᱚᱨᱚᱢ ᱨᱮᱱ ᱢᱟ ᱵᱟᱠᱚ ᱯᱨᱚᱪᱟᱨᱮᱜᱼᱟ᱾ ᱦᱤᱱᱫᱩ ᱢᱤᱫ ᱫᱤᱱ ᱜᱟᱱ ᱯᱨᱚᱪᱟᱨᱮᱢ ᱧᱮᱞ ᱠᱟᱜ ᱠᱚᱣᱟ, ᱟᱞᱮᱭᱟᱜ ᱨᱮ ᱢᱮᱥᱟᱜ ᱢᱮ? ᱥᱮ ᱥᱤᱠᱷ ᱢᱤᱫ ᱫᱤᱱ ᱜᱟᱱᱮᱢ ᱧᱮᱞ ᱠᱟᱜ ᱠᱚᱣᱟ, ᱟᱞᱮᱭᱟᱜ ᱨᱮ ᱢᱮᱥᱟᱜ ᱢᱮ? ᱚᱠᱟ ᱫᱷᱚᱨᱚᱢ ᱨᱮᱱ ᱦᱚᱸ ᱵᱟᱠᱚ ᱯᱨᱚᱪᱟᱨᱮᱜᱼᱟ, ᱥᱮ ᱢᱩᱥᱚᱞᱢᱟᱱ ᱦᱚᱸ ᱵᱟᱠᱚ ᱯᱨᱚᱪᱟᱨᱮᱜᱼᱟ᱾ ᱟᱯᱮ ᱩᱱᱟᱹᱜ ᱜᱮᱯᱮ ᱞᱟᱹᱭᱟ ᱡᱮ ᱵᱟᱝᱟ ᱟᱹᱰᱤ ᱵᱮᱥ ᱛᱟᱞᱮᱭᱟ, ᱟᱹᱰᱤ ᱵᱮᱥ ᱛᱟᱞᱮᱭᱟ, ᱚᱱᱟ ᱟᱯᱮ ᱯᱨᱚᱪᱟᱨᱟᱯᱮ ᱪᱮᱫᱟᱜ? ᱭᱟ ᱵᱮᱥ ᱠᱷᱟᱱ ᱫᱚ ᱦᱚᱲ ᱟᱠᱚ ᱛᱮᱜᱮ ᱠᱚ ᱪᱟᱞᱟᱜᱼᱟ᱾ ᱟᱢ ᱫᱚ ᱢᱟᱱᱮ ᱡᱟᱦᱟᱸ ᱞᱮᱠᱟ ᱠᱚ ᱞᱟᱹᱭᱟ ᱥᱮ, ᱥᱚᱥᱛᱟ ᱞᱮᱵᱮᱞ ᱨᱮᱱᱟᱜ ᱡᱤᱱᱤᱥ ᱜᱮ ᱮᱰ ᱫᱚ ᱫᱮᱠᱷᱟᱣ ᱦᱩᱭᱩᱜ ᱛᱟᱠᱚᱣᱟ᱾ ᱡᱟᱦᱟᱸ ᱞᱮᱠᱟ ᱫᱚ ᱟᱢ ᱡᱟᱦᱟᱸ ᱛᱤᱱᱟᱹᱜ ᱥᱚᱥᱛᱟ ᱠᱷᱚᱱ ᱥᱚᱥᱛᱟ ᱟᱢ ᱧᱮᱞ ᱢᱮ ᱠᱟᱨ ᱠᱚ, ᱚᱱᱟ ᱨᱮᱫᱚ ᱮᱰ ᱮᱢ ᱧᱟᱢᱟ᱾ ᱵᱟᱹᱠᱤ ᱨᱳᱞᱥ ᱨᱚᱭᱮᱞᱥ, ᱯᱷᱮᱨᱟᱨᱤ, ᱚᱱᱟ ᱠᱚᱨᱮᱱᱟᱜ ᱮᱰᱥ ᱮᱢ ᱧᱮᱞ ᱠᱟᱜᱼᱟ? ᱵᱟᱝᱟ᱾ ᱦᱟᱭ ᱡᱤᱱᱤᱥ, ᱦᱟᱭ ᱞᱮᱵᱮᱞ ᱨᱮᱱᱟᱜ ᱡᱤᱱᱤᱥ ᱫᱚ ᱛᱤᱥ ᱦᱚᱸ ᱮᱰ ᱵᱟᱭ ᱦᱩᱭᱩᱜ ᱛᱟᱠᱚᱣᱟ᱾ ᱚᱱᱠᱟ ᱜᱮ ᱡᱩᱫᱤ ᱩᱱᱟᱹᱜ ᱜᱮ ᱢᱟᱦᱟᱱ ᱛᱟᱯᱮᱭᱟ ᱫᱷᱚᱨᱚᱢ, ᱯᱨᱚᱪᱟᱨᱟᱯᱮ ᱪᱮᱫᱟᱜ? ᱟᱨ ᱯᱨᱚᱪᱟᱨ ᱨᱮᱱᱟᱜ ᱟᱨ ᱢᱤᱫᱴᱤᱡ ᱡᱚᱛᱚ ᱠᱷᱚᱱ ᱢᱟᱨᱟᱝ ᱩᱫᱟᱦᱚᱨᱚᱱ ᱱᱚᱣᱟ ᱵᱷᱤᱰᱤᱭᱳ ᱨᱮᱵᱚᱱ ᱧᱮᱞᱟ᱾ ᱛᱚ ᱱᱚᱣᱟ ᱧᱮᱞ ᱯᱮ ᱢᱟᱲᱟᱝ, ᱡᱮ ᱵᱟᱝᱟ ᱨᱟᱡᱽ ᱫᱷᱚᱨᱚᱢ ᱪᱮᱱᱮᱞ ᱨᱤᱱᱤᱡ ᱱᱩᱭ ᱫᱚ ᱨᱤᱯᱳᱨᱴᱟᱨ ᱠᱩᱲᱤ ᱠᱟᱱᱟᱭ᱾ ᱟᱨ ᱱᱩᱭ ᱫᱚ ᱟᱵᱚ ᱡᱷᱟᱲᱠᱷᱚᱸᱰ ᱨᱮᱱᱟᱜ ᱤᱞᱮᱠᱥᱚᱱ ᱴᱟᱭᱤᱢ ᱨᱮ ᱟᱹᱰᱤᱜᱟᱱ ᱡᱟᱭᱜᱟ ᱱᱚᱝᱠᱟ ᱨᱤᱯᱳᱨᱴᱤᱝ ᱞᱟᱜ ᱛᱟᱦᱮᱱᱟᱭ᱾ ᱟᱫᱚ ᱟᱹᱰᱤᱜᱟᱱ ᱦᱚᱲᱜᱮ ᱯᱟᱞᱮᱱ ᱯᱮ ᱪᱤᱱᱦᱟᱹᱣ ᱠᱟᱫᱮᱭᱟ᱾ ᱟᱨ ᱱᱩᱭ ᱡᱚᱠᱷᱚᱱ, ᱢᱟᱱᱮ ᱱᱩᱭ ᱫᱚ ᱱᱚᱣᱟ ᱤᱫᱤ ᱠᱟᱛᱮ ᱠᱩᱞᱤ ᱠᱮᱫᱮᱭᱟᱭ ᱢᱤᱫᱴᱤᱡ, ᱢᱟᱱᱮ ᱤᱥᱟᱹᱭ ᱪᱟᱴᱚᱜ ᱡᱟᱦᱟᱸᱭ ᱫᱚ, ᱱᱚᱣᱟ ᱤᱫᱤ ᱠᱟᱛᱮ ᱠᱩᱞᱤ ᱠᱮᱫᱮᱭᱟᱭ ᱡᱮ ᱟᱯᱮ ᱢᱟᱯᱮ ᱥᱟᱱᱛᱟᱲ ᱠᱟᱱᱟ ᱯᱮ, ᱟᱨ ᱥᱟᱱᱛᱟᱲ ᱢᱟ ᱥᱟᱨᱱᱟ ᱫᱷᱚᱨᱚᱢ ᱨᱮᱱᱟᱜ ᱢᱟᱝ ᱠᱚ ᱫᱚᱦᱚᱭᱮᱜᱼᱟ, ᱟᱨ ᱟᱯᱮ ᱪᱤᱠᱟᱹᱛᱮ ᱤᱥᱟᱹᱭ ᱨᱮᱯᱮ ᱪᱟᱞᱟᱣᱮᱱᱟ ᱥᱮ ᱚᱱᱠᱟ ᱟᱹᱰᱤ ᱠᱤᱪᱷᱩ ᱠᱩᱠᱞᱤ ᱠᱩᱞᱤᱭᱮᱭᱟᱭ᱾ ᱟᱫᱚ ᱠᱚ ᱞᱟᱹᱭᱟ ᱵᱟᱝᱟ, ᱢᱤᱫ ᱠᱟᱛᱷᱟ ᱛᱮᱫᱚ ᱡᱟᱦᱟᱸᱭ ᱴᱷᱮᱱ ᱱᱚᱞᱮᱡᱽ ᱵᱟᱭ ᱛᱟᱦᱮᱱᱟ ᱥᱮ, ᱩᱱᱤ ᱫᱚ ᱨᱟᱹᱜᱤ ᱜᱮ ᱰᱷᱮᱨᱚᱜ ᱛᱟᱭᱟ᱾ ᱟᱫᱚ ᱡᱤᱛᱟ ᱡᱟᱜᱽᱛᱟ ᱩᱫᱟᱦᱚᱨᱚᱱ ᱫᱚ ᱱᱚᱣᱟ ᱵᱷᱤᱰᱤᱭᱳ ᱨᱮᱵᱚᱱ ᱧᱮᱞ ᱫᱟᱲᱮᱭᱟᱜᱼᱟ ᱡᱮ ᱵᱟᱝᱟ ᱡᱟᱦᱟᱸᱭ ᱴᱷᱮᱱ ᱱᱚᱞᱮᱡᱽ ᱵᱟᱭ ᱛᱟᱦᱮᱱᱟ, ᱩᱱᱤ ᱫᱚ ᱨᱟᱹᱜᱤ ᱜᱮ ᱰᱷᱮᱨᱚᱜ ᱛᱟᱭᱟ᱾ ᱛᱚ ᱚᱱᱟ ᱱᱚᱣᱟ ᱵᱷᱤᱰᱤᱭᱳ ᱠᱞᱤᱯ ᱢᱟᱲᱟᱝ ᱧᱮᱞ ᱞᱮᱯᱮ, ᱤᱱᱟᱹ ᱯᱚᱨᱮ ᱱᱟᱦᱟᱜ ᱵᱚᱱ ᱠᱟᱛᱷᱟᱜᱼᱟ᱾ मैं एक बात यहाँ पर पूछना चाहती हूँ, झारखंड में मैं लगातार कवरेज कर रही हूँ, सरना धर्म कोड की बात होती है। मैं लगातार देख रही हूँ कि हेमंत सोरेन सरना धर्म कोड की बात करते हैं और यहाँ पर आपको ये दो सिस्टर्स दिखेंगी। जब मैंने इनसे चाहा कि मैं इनसे बात करूं, समझना चाहूं कि आप क्या समाज सेवा करती हैं, तो ये मुझे बताने में, देखिए, इन्होंने गेट लगा लिया है दीदी। और यहाँ पर मैंने ज़्यादातर गांव में देखा, जो मतलब आदिवासी गांव हैं, उन सबके घरों के सामने ये क्रॉस जो दीदी ने पहन रखा है, गले में दिखाइए, ये क्रॉस का निशान मुझे उन सबके घरों पर दिखा। ठीक है, तो मैंने फिर मुझे ऐसा लगा कि मतलब आदिवासी, मैं पहली बार झारखंड आई हूँ, तो यहाँ पर बहुत ज़्यादा ऐसे आदिवासियों का जो मोहल्ला है, जो गरीब मोहल्ला है, वहाँ पर मुझे आदिवासियों के घरों के सामने मुझे मतलब क्रॉस का निशान दिखता। तो मेरी जागरूकता हुई कि मैं, दीदी मुझे दिखी चूंकि बिल्कुल ऐसा नीली साड़ी में, फिर एकदम नर्स के उसमें सिस्टर के रूप में, तो मुझे लगा कि मुझे इनसे बातचीत करनी चाहिए। तो मैं इनसे यही पूछा कि आप क्या करती हैं, क्या नहीं करती हैं। आप लोग खुद जो है वो आदिवासी समाज से है ना, मतलब आदिवासी समाज से है कि हाँ, क्या क्या? कुछ नहीं। अभी आपने सरना मरना बोला कुछ। आप लोग आदिवासी समाज से? हाँ, आदिवासी समाज से है। आपका नाम क्या है भाई साहब? शिवेल हेम्ब्रम। शिवेल हेम्ब्रम। हाँ। अच्छा भाई साहब, मुझे एक बात बताइए, आप एक ये मिशनरी है एक तरीके से? हाँ, मिशन है। मिशनरी। और मिशनरी नहीं, मतलब ये मिशन जगह है, ठीक है? मिशन जगह, क्या काम होता है मिशन जगह का? कितना बताएंगे, स्कूल चल रहा है और क्या बताएंगे? गांव जाते तो आपका क्या काम होता है? माँ लोगों को शिक्षा देते हैं। किस चीज़ की शिक्षा? किस चीज़ की, तो कैसे बच्चे लोगों को पालन पोषण करना है। और? और क्या? पालन पोषण में आप क्या सिखाती हैं लोगों को? उतना जरूरी है कि जरूरी है। जबरदस्ती पूछेंगे? क्यों पूछ रहा है आप लोग ऐसे? इसमें क्या गलत पूछ रही हूँ मैं? मैं तो सिंपल पूछ रही हूँ। ठाड़ ठाड़ करके पूछ रहे हैं। वही बात तो बताए ना, कितना बता सकते हैं, हाँ, उतना तो इतना बताए। आप ये समझिए भैया, भैया प्लीज, आप इस बात को प्लीज अन्यथा मत लीजिए। ये 20 साल से, नहीं, एक बात, 20 साल से आप समाज में घूम रही हैं, है ना? अभी आपने मुझे बताया कि आप 20 साल से जो है समाज में वो कर रहे हैं, और मैं इनसे पूछ रही हूँ कि समाज में क्या करते हो आप? तो जितना बताया उतना काफी है ना। तो इन्होंने बोला पालन पोषण की शिक्षा देते हैं, तो पालन पोषण में क्या शिक्षा देते हो आप लोग? कैसे सिखाते हो परिवार को? आइए, जहाँ पर सिखाते हैं उसी समय आइए। आइएगा तब दिखेगा। नहीं, फिर भी। नहीं, फिर भी क्या? ये झारखंड का पाकुड़ है, ये पाकुड़, पाकुड़ है ना ये? जिला है। पाकुड़ जिला। सबसे ज्यादा कमी क्या लगी आपको सिस्टर? आप इतने गांव में घूमते हो, क्या कमी लगती है आपको यहाँ के गांव में? बच्चे लोग अशिक्षित हैं। बच्चे लोग अशिक्षित हैं। आप कितनी शिक्षित हैं दीदी? आपने कितने तक पढ़ाई की है? इतना इंटरव्यू करने से होगा? आप कितनी तक शिक्षित हैं? ᱧᱮᱞ ᱠᱮᱫ ᱜᱮᱭᱟ ᱯᱮ ᱱᱚᱣᱟ ᱵᱷᱤᱰᱤᱭᱳ ᱨᱮ ᱪᱮᱫ ᱮ ᱞᱟᱹᱭᱮᱜᱼᱟ ᱡᱮ ᱵᱟᱝᱟ, ᱜᱤᱫᱽᱨᱟᱹ ᱪᱤᱠᱟᱹ ᱠᱚ ᱦᱟᱨᱟ ᱠᱚᱣᱟ ᱚᱱᱟ ᱨᱮᱱᱟᱜ ᱤᱧ ᱱᱚᱞᱮᱡᱽ ᱤᱧ ᱮᱢᱟ ᱠᱚᱣᱟ᱾ ᱥᱮᱫᱟᱭ ᱠᱷᱚᱱ ᱡᱮ ᱜᱤᱫᱽᱨᱟᱹ ᱠᱚ ᱦᱟᱨᱟ ᱟᱹᱜᱩᱭᱮᱫ ᱠᱚ ᱛᱟᱠᱚ, ᱟᱫᱚ ᱩᱱ ᱥᱚᱢᱚᱭ ᱛᱚ ᱟᱢ ᱱᱚᱞᱮᱡᱽ ᱵᱟᱢ ᱮᱢᱟ ᱠᱚ ᱠᱟᱱ ᱛᱟᱦᱮᱸᱫ᱾ ᱟᱨᱮ ᱞᱟᱹᱭᱮᱜᱼᱟ ᱡᱮ ᱵᱟᱝᱟ, ᱜᱤᱫᱽᱨᱟᱹ ᱞᱮ ᱯᱟᱲᱦᱟᱣᱮᱫ ᱠᱚᱣᱟᱞᱮ, ᱥᱤᱠᱪᱷᱟ ᱞᱮ ᱮᱢᱟ ᱠᱚ ᱠᱟᱱᱟ, ᱪᱤᱠᱟᱹ ᱠᱚ ᱠᱟᱱᱟᱞᱮ᱾ ᱟᱡ ᱡᱚᱠᱷᱚᱱ ᱠᱚ ᱠᱩᱞᱤ ᱠᱮᱫᱮᱭᱟ, "ᱟᱢ ᱛᱤᱱᱟᱹᱜ ᱮᱢ ᱯᱟᱲᱦᱟᱣ ᱠᱟᱱᱟ?" ᱚᱱᱟ ᱵᱟᱭ ᱞᱟᱹᱭ ᱫᱟᱲᱮᱭᱟᱜᱼᱟ᱾ ᱢᱟᱱᱮ ᱟᱡ ᱱᱤᱡᱮ ᱜᱮ ᱢᱩᱨᱠᱷᱚᱣᱟᱭ ᱟᱨ ᱦᱚᱲᱮ ᱪᱟᱞᱟᱜ, ᱦᱚᱲ ᱴᱷᱮᱱ ᱢᱟᱱᱮ ᱥᱤᱠᱪᱷᱟ ᱮᱢᱚᱜ ᱮ ᱪᱟᱞᱟᱜ ᱠᱟᱱᱟ᱾ ᱡᱟᱦᱟᱸ ᱞᱮᱠᱟ ᱩᱱᱤ ᱠᱚᱲᱟᱭ ᱞᱟᱹᱭ ᱠᱮᱜᱼᱟ ᱡᱮ ᱵᱟᱝ, ᱟᱞᱮ ᱫᱚ ᱢᱤᱫᱴᱤᱡ ᱢᱤᱥᱚᱱ ᱨᱮ ᱢᱮᱱᱟᱜ ᱟᱠᱟᱫ ᱞᱮᱭᱟ᱾ ᱟᱨᱦᱚᱸ ᱚᱱᱟ ᱛᱟᱞᱟᱨᱮ ᱢᱤᱫ ᱫᱷᱟᱣ ᱞᱟᱹᱭ ᱞᱮᱫᱼᱟ ᱡᱮ ᱵᱟᱝᱟ ᱥᱟᱨᱱᱟ ᱢᱟᱨᱱᱟ, ᱢᱟᱱᱮ ᱱᱩᱠᱩ ᱫᱚ ᱠᱷᱟᱹᱞᱤ ᱟᱠᱚᱣᱟᱜ ᱫᱷᱚᱨᱚᱢ ᱜᱮᱠᱚ ᱧᱮᱞᱟ᱾ ᱢᱟᱱᱮ ᱮᱴᱟᱜ ᱫᱷᱚᱨᱚᱢ ᱵᱟᱨᱮ ᱛᱮᱫᱚ ᱱᱩᱱᱟᱹᱜ ᱠᱚ ᱱᱮᱜᱮᱴᱤᱵᱷ ᱪᱟᱵᱟ ᱟᱠᱟᱫ ᱠᱚᱣᱟ ᱱᱩᱠᱩ ᱫᱚ᱾ ᱱᱩᱠᱩ ᱫᱚ ᱠᱷᱟᱹᱞᱤ ᱠᱚ ᱴᱷᱤᱠᱟᱹᱭᱟ ᱡᱮ ᱵᱟᱝᱟ ᱫᱩᱱᱤᱭᱟᱹ ᱨᱮᱫᱚ ᱢᱤᱫᱴᱤᱡ ᱜᱮ ᱫᱷᱚᱨᱚᱢ ᱛᱟᱦᱮᱸ ᱫᱚᱨᱠᱟᱨ ᱟᱨ ᱢᱤᱫᱴᱤᱡ ᱜᱮ, ᱢᱟᱱᱮ ᱚᱱᱟ ᱛᱮᱜᱮ ᱦᱚᱲ ᱠᱚ ᱪᱟᱞᱟᱜ ᱢᱟ, ᱡᱟᱦᱟᱸ ᱫᱚ ᱟᱠᱚ ᱠᱚ ᱯᱟᱞᱚᱱᱮᱜᱼᱟ᱾ ᱚᱱᱟ ᱠᱷᱟᱹᱛᱤᱨ ᱮ ᱞᱟᱹᱭ ᱠᱮᱜᱼᱟ ᱥᱟᱨᱱᱟ ᱢᱟᱨᱱᱟ᱾ ᱟᱨ ᱱᱩᱭ ᱠᱚᱲᱟ ᱡᱟᱦᱟᱸ ᱞᱮᱠᱟᱭ ᱞᱟᱹᱭᱮᱜᱼᱟ ᱡᱮ ᱵᱟᱝᱟ ᱩᱱᱟᱹᱜ ᱠᱩᱞᱤ ᱨᱮᱱᱟᱜ ᱪᱮᱫ ᱫᱚᱨᱠᱟᱨ, ᱩᱱᱟᱹᱜ ᱡᱚᱵᱚᱨᱡᱚᱥᱛᱤ ᱤᱱᱴᱟᱨᱵᱷᱤᱭᱩ ᱨᱮᱱᱟᱜ ᱪᱮᱫ ᱫᱚᱨᱠᱟᱨ? ᱟᱨᱮ ᱵᱚᱭᱦᱟ, ᱟᱯᱮ ᱴᱷᱮᱱ ᱠᱳᱱᱳ ᱟᱨ ᱞᱟᱹᱭ ᱛᱮᱭᱟᱜ ᱜᱮ ᱵᱟᱹᱱᱩᱜ ᱟᱱᱟ᱾ ᱟᱯᱮ ᱫᱚ ᱥᱤᱫᱷᱟᱹ ᱠᱚ ᱞᱟᱹᱭ ᱠᱟᱜ ᱯᱮᱭᱟ, ᱱᱚᱣᱟ ᱫᱷᱟᱹᱨᱛᱤ ᱡᱟᱠᱟᱛ ᱟᱯᱮ ᱫᱚ ᱠᱨᱤᱥᱪᱟᱱ ᱪᱟᱵᱟ ᱠᱚᱯᱮ᱾ ᱛᱚ ᱱᱚᱣᱟ ᱫᱚ ᱢᱟᱲᱟᱝ ᱦᱚᱸᱧ ᱞᱟᱹᱭ ᱠᱟᱜᱼᱟ ᱡᱮ ᱠᱨᱤᱥᱪᱟᱱ ᱫᱷᱚᱨᱚᱢ ᱫᱚ ᱵᱟᱹᱧ ᱟᱹᱲᱤᱥᱟᱜ ᱠᱟᱱᱟ, ᱠᱨᱤᱥᱪᱟᱱ ᱨᱮᱫᱚ ᱡᱟᱦᱟᱸ ᱛᱤᱱᱟᱹᱜ ᱯᱮ ᱢᱮᱥᱟᱜ ᱠᱟᱱᱛᱮ ᱟᱨᱦᱚᱸ ᱦᱚᱲ ᱢᱮᱥᱟ ᱥᱟᱱᱟᱭᱮᱫ ᱯᱮᱭᱟ, ᱟᱯᱮ ᱦᱩᱭᱱᱟ ᱯᱮ ᱡᱚᱛᱚ ᱠᱷᱚᱱ ᱢᱟᱨᱟᱝ ᱵᱚᱠᱟ ᱪᱳᱫᱟ ᱫᱷᱟᱹᱨᱛᱤ ᱨᱮᱱᱟᱜ᱾ ᱟᱨ ᱤᱧ ᱯᱮ ᱠᱚᱢᱮᱱᱴ ᱟᱹᱧᱟ ᱡᱮ ᱵᱟᱝᱟ ᱟᱢ ᱦᱚᱸᱢ ᱱᱚᱝᱠᱟᱜᱼᱟ, ᱟᱢ ᱦᱚᱸᱢ ᱦᱟᱝᱠᱟᱜᱼᱟ, ᱱᱚᱣᱟ ᱨᱮᱱᱟᱜ ᱠᱩᱲᱟᱹᱭ ᱫᱚᱢ ᱧᱟᱢ ᱜᱮᱭᱟ᱾ ᱮᱭᱟ, ᱱᱚᱣᱟ ᱡᱷᱟᱲᱠᱷᱚᱸᱰ ᱨᱮ ᱡᱩᱫᱤ ᱡᱟᱦᱟᱱᱟᱜ ᱟᱵᱫᱟ ᱦᱩᱭᱩᱜᱼᱟ, ᱟᱵᱫᱟ ᱵᱟᱨᱮ ᱛᱤᱧ ᱨᱚᱲ ᱞᱟᱜᱼᱟ ᱥᱮ ᱤᱧ ᱢᱟ, ᱡᱩᱫᱤ ᱡᱷᱟᱲᱠᱷᱚᱸᱰ ᱨᱮ ᱡᱟᱦᱟᱱᱟᱜ ᱟᱵᱫᱟ ᱦᱩᱭᱩᱜᱼᱟ, ᱮᱱᱠᱷᱟᱱ ᱫᱚ ᱟᱨ ᱚᱱᱟ ᱟᱵᱫᱟ ᱛᱮ ᱵᱟᱹᱧ ᱪᱟᱞᱟᱜᱼᱟ᱾ ᱦᱚᱸ, ᱯᱟᱨᱥᱚᱱᱟᱞ ᱡᱟᱦᱟᱱᱟᱜ ᱡᱩᱫᱤ ᱤᱧᱟᱹᱜ ᱵᱤᱢᱟᱨᱤ ᱦᱩᱭᱩᱜᱼᱟ, ᱦᱟᱱᱟ ᱦᱩᱭᱩᱜᱼᱟ, ᱱᱟᱣᱟ ᱦᱩᱭᱩᱜᱼᱟ, ᱚᱱᱟ ᱫᱚ ᱟᱞᱟᱫᱟ ᱵᱮᱯᱟᱨ ᱠᱟᱱᱟ᱾ ᱛᱚ ᱟᱵᱫᱟ ᱫᱟᱨᱟᱭ ᱛᱮ ᱡᱩᱫᱤ ᱡᱟᱦᱟᱱᱟᱜ ᱦᱩᱭᱩᱜᱼᱟ, ᱤᱧ ᱮᱠᱞᱟ ᱛᱚ ᱵᱟᱹᱧ ᱪᱟᱞᱟᱜᱼᱟ᱾ ᱛᱚ ᱟᱯᱮ ᱫᱚ ᱵᱟᱹᱵᱩ ᱩᱱᱟᱹᱜ ᱫᱤᱱ ᱠᱷᱚᱱ ᱢᱮᱱᱟᱜ ᱟᱠᱟᱫ ᱯᱮᱭᱟ ᱵᱷᱟᱜᱽ ᱡᱟᱦᱟᱸ ᱫᱚ, ᱮᱱᱠᱷᱟᱱ ᱫᱚ ᱟᱯᱮ ᱫᱚ ᱟᱫᱚ ᱟᱯᱮ ᱦᱚᱸ ᱵᱟᱭ ᱫᱟᱭᱟ ᱟᱯᱮᱭᱟ ᱥᱮ ᱪᱮᱫ ᱞᱮᱠᱟ? ᱛᱟᱦᱚᱞᱮ ᱠᱷᱟᱱ ᱫᱚ ᱴᱷᱤᱠᱟᱹᱭᱮᱫ ᱜᱮᱭᱟ ᱯᱮ ᱠᱨᱤᱥᱪᱟᱱ ᱠᱚ ᱚᱠᱟ ᱞᱮᱠᱟ ᱢᱮᱱᱴᱟᱞᱤᱴᱤ ᱨᱮᱠᱚ ᱫᱚᱦᱚ ᱟᱠᱟᱫ ᱠᱚᱣᱟ ᱱᱩᱠᱩ᱾ ᱱᱩᱠᱩ ᱫᱚᱠᱚ ᱞᱟᱹᱭ ᱪᱟᱵᱟ ᱟᱠᱟᱫ ᱠᱚᱣᱟ ᱡᱮ ᱱᱚᱣᱟ ᱫᱷᱟᱹᱨᱛᱤ ᱡᱟᱠᱟᱛ ᱟᱵᱚᱣᱟᱜ ᱠᱚᱱᱴᱨᱳᱞ ᱨᱮ ᱦᱤᱡᱩᱜ ᱢᱟ, ᱡᱚᱛᱚ ᱵᱚᱱ ᱤᱥᱟᱹᱭ ᱪᱟᱵᱟ ᱠᱚᱣᱟ ᱟᱵᱚ᱾ ᱟᱨ ᱱᱚᱣᱟ ᱨᱮᱱᱟᱜ ᱢᱤᱫᱴᱤᱡ ᱟᱹᱰᱤ ᱢᱟᱱᱮ ᱡᱤᱛᱟ ᱡᱟᱜᱽᱛᱟ ᱥᱟᱹᱵᱩᱛ ᱤᱧ ᱫᱮᱠᱷᱟᱣ ᱟᱯᱮᱭᱟ ᱦᱟᱸᱜ, ᱡᱟᱦᱟᱸ ᱫᱚ ᱢᱟᱫᱟᱨ ᱴᱮᱨᱮᱥᱟ ᱵᱟᱨᱮ ᱨᱮ ᱵᱷᱤᱰᱤᱭᱳ ᱢᱤᱫᱴᱤᱡ ᱦᱤᱡᱩᱜ ᱞᱟᱜᱟᱱ ᱦᱟᱸᱜ᱾ ᱛᱚ ᱜᱟᱯᱟ ᱢᱮᱭᱟᱝ ᱵᱷᱤᱛᱤᱨ ᱨᱮ ᱦᱤᱡᱩᱜᱼᱟ ᱢᱤᱫᱴᱤᱡ ᱵᱷᱤᱰᱤᱭᱳ ᱢᱟᱫᱟᱨ ᱴᱮᱨᱮᱥᱟ ᱵᱟᱨᱮᱛᱮ᱾ ᱛᱚ ᱚᱱᱟ ᱨᱮᱵᱚᱱ ᱴᱷᱤᱠᱟᱹᱭᱟ ᱡᱮ ᱵᱟᱝᱟ ᱠᱨᱤᱥᱪᱟᱱ ᱠᱚᱣᱟᱜ ᱢᱟᱱᱮ ᱥᱚᱪ ᱚᱠᱟ ᱞᱮᱠᱟᱱᱟ, ᱥᱮ ᱚᱱᱟ ᱫᱷᱚᱨᱚᱢ ᱨᱮ ᱪᱟᱞᱟᱣ ᱯᱚᱨᱮ ᱜᱮ ᱦᱚᱲ ᱠᱚ ᱚᱱᱠᱟᱜᱼᱟ, ᱥᱮ ᱚᱱᱠᱟᱱ ᱩᱭᱦᱟᱹᱨ ᱦᱚᱲ ᱜᱮᱠᱚ ᱚᱱᱟ ᱫᱷᱚᱨᱚᱢ ᱨᱮᱠᱚ ᱪᱟᱞᱟᱜᱼᱟ᱾ ᱛᱚ ᱚᱱᱟ ᱫᱚ ᱦᱟᱸᱜ ᱵᱚᱱ ᱴᱷᱤᱠᱟᱹᱭᱟ ᱚᱱᱟ ᱵᱷᱤᱰᱤᱭᱳ ᱨᱮ᱾ ᱛᱚ ᱤᱧ ᱫᱩᱧ ᱢᱚᱱᱮ ᱛᱟᱦᱮᱱᱤᱧ ᱡᱮ ᱵᱟᱝᱟ ᱱᱩᱠᱩ ᱡᱟᱦᱟᱸ ᱛᱤᱱᱟᱹᱜ ᱜᱮ ᱠᱨᱤᱥᱪᱟᱱ ᱨᱮᱠᱚ ᱪᱟᱞᱟᱜ ᱠᱟᱱᱟ, ᱛᱚ ᱱᱩᱠᱩ ᱫᱚ ᱯᱟᱞᱮᱱ ᱚᱱᱟ ᱫᱷᱚᱨᱚᱢ ᱨᱮ ᱪᱟᱞᱟᱣ ᱠᱟᱛᱮ ᱢᱚᱱᱮ ᱯᱚᱨᱤᱵᱚᱨᱛᱚᱱᱚᱜ ᱠᱟᱱ ᱛᱟᱠᱚᱣᱟ, ᱥᱮ ᱮᱴᱟᱜ ᱫᱷᱚᱨᱚᱢ ᱠᱷᱚᱱ ᱫᱚ ᱟᱹᱰᱤ ᱥᱚᱨᱮᱥ ᱫᱷᱚᱨᱚᱢ ᱠᱟᱱᱛᱮ ᱱᱩᱠᱩ ᱫᱚ ᱢᱚᱱᱮ ᱯᱚᱨᱤᱵᱚᱨᱛᱚᱱ ᱠᱟᱱ ᱛᱟᱠᱚ ᱛᱮ ᱱᱚᱝᱠᱟ ᱠᱚ ᱢᱮᱱᱟ᱾ ᱟᱫᱚ ᱱᱩᱠᱩᱣᱟᱜ ᱡᱟᱦᱟᱸ ᱱᱚᱣᱟ ᱤᱱᱴᱟᱨᱵᱷᱤᱭᱩ ᱵᱟᱞᱟ ᱵᱷᱤᱰᱤᱭᱳ ᱧᱮᱞ ᱠᱟᱛᱮ ᱴᱷᱤᱠᱟᱹ ᱦᱩᱭᱱᱟ ᱡᱮ ᱵᱟᱝᱟ, ᱱᱩᱠᱩ ᱫᱚ ᱢᱤᱫᱴᱤᱡ ᱢᱤᱥᱚᱱ ᱨᱮ ᱢᱮᱱᱟᱜ ᱟᱠᱟᱫ ᱠᱚᱣᱟ ᱡᱮ ᱵᱟᱝᱟ ᱱᱚᱣᱟ ᱫᱷᱟᱹᱨᱛᱤ ᱡᱟᱠᱟᱛ ᱵᱚᱱ ᱠᱨᱤᱥᱪᱟᱱ ᱪᱟᱵᱟ ᱠᱚᱣᱟ, ᱟᱨ ᱠᱷᱟᱥ ᱠᱟᱨᱛᱮ ᱥᱟᱱᱛᱟᱲ ᱦᱚᱲ ᱴᱟᱨᱜᱮᱴ ᱠᱚᱢᱟ᱾ ᱟᱫᱚ ᱱᱩᱭ ᱡᱟᱦᱟᱸ ᱞᱮᱠᱟ ᱩᱱᱤ ᱱᱟᱦᱟᱜ ᱮ ᱞᱟᱹᱭ ᱠᱮᱜᱼᱟ ᱡᱮ ᱵᱟᱝᱟ ᱟᱞᱮ ᱫᱚ ᱥᱤᱠᱪᱷᱟ ᱞᱮ ᱮᱢᱟ ᱠᱚ ᱠᱟᱱᱟ ᱟᱹᱛᱩ ᱟᱹᱛᱩ᱾ ᱟᱯᱮ ᱫᱚ ᱥᱤᱠᱪᱷᱟ ᱫᱚ ᱵᱟᱯᱮ ᱮᱢᱟ ᱠᱟᱱᱟ, ᱟᱹᱛᱩ ᱟᱹᱛᱩ ᱥᱮᱱ ᱠᱟᱛᱮ ᱯᱮ ᱯᱷᱩᱥᱞᱟᱹᱣᱮᱫ ᱠᱚᱣᱟ᱾ ᱡᱟᱦᱟᱸ ᱠᱚ ᱞᱟᱹᱭᱟ ᱥᱮ ᱡᱮ ᱵᱟᱝᱟ ᱦᱤᱱᱫᱤ ᱛᱮᱠᱚ ᱞᱟᱹᱭᱟ ᱥᱮ ᱪᱩᱜᱽᱞᱤ ᱠᱟᱨᱱᱟ, ᱢᱤᱫᱴᱤᱡ ᱠᱩᱲᱤ ᱜᱮ ᱟᱨ ᱢᱤᱫᱴᱤᱡ ᱠᱩᱲᱤ ᱥᱟᱞᱟᱜ ᱫᱚ ᱵᱷᱟᱹᱜᱤ ᱪᱩᱜᱽᱞᱤ ᱫᱟᱲᱮᱭᱟᱜᱼᱟᱭ᱾ ᱚᱱᱮ ᱚᱱᱟ ᱦᱚᱲ ᱯᱮ ᱯᱷᱩᱥᱞᱟᱹᱣᱮᱫ ᱠᱚᱛᱮ ᱯᱮ ᱠᱨᱤᱥᱪᱟᱱ ᱦᱚᱪᱚᱭᱮᱫ ᱠᱚᱣᱟ᱾ ᱢᱟᱱᱮ ᱟᱯᱮᱭᱟᱜ ᱫᱚ ᱱᱚᱜᱼᱚ ᱱᱟ ᱠᱟᱱ ᱛᱟᱯᱮᱭᱟ ᱢᱤᱥᱚᱱ ᱫᱚ᱾ ᱟᱯᱮᱭᱟᱜ ᱫᱷᱚᱨᱚᱢ ᱟᱯᱮ ᱛᱮᱜᱮ ᱯᱮ ᱞᱟᱯᱟ ᱞᱩᱸᱰᱟᱹᱭᱮᱫᱼᱟ, ᱜᱚᱴᱟ ᱫᱷᱟᱹᱨᱛᱤ ᱨᱤᱱ ᱦᱚᱲ ᱢᱟᱱᱮ ᱠᱨᱤᱥᱪᱟᱱ ᱨᱮ ᱤᱫᱤ ᱞᱟᱜᱟᱱ ᱛᱮ᱾ ᱟᱫᱚ ᱟᱯᱮ ᱱᱤᱭᱟᱹ ᱤᱧ ᱠᱩᱞᱤ ᱥᱟᱱᱟᱧᱟ ᱡᱮ ᱟᱯᱮ ᱫᱚ ᱟᱹᱫᱤᱵᱟᱹᱥᱤ ᱦᱚᱸ ᱟᱞᱚᱯᱮ ᱞᱟᱹᱭᱚᱜᱼᱟ, ᱥᱮ ᱟᱯᱮ ᱥᱤᱫᱷᱟᱹ ᱞᱟᱹᱭᱚᱜ ᱯᱮ, "ᱵᱟᱹᱵᱩ, ᱟᱞᱮ ᱫᱚᱞᱮ ᱠᱨᱤᱥᱪᱟᱱ ᱦᱚᱲ ᱠᱟᱱᱟ", ᱟᱹᱫᱤᱵᱟᱹᱥᱤ ᱨᱮᱱᱟᱜ ᱴᱮᱜᱽ ᱪᱮᱫᱟᱜ ᱯᱮ ᱦᱟᱛᱟᱣ ᱛᱚᱨᱟᱭᱮᱫᱼᱟ? ᱛᱚ ᱪᱚᱞᱚ, ᱱᱚᱣᱟ ᱵᱷᱤᱰᱤᱭᱳ ᱨᱮᱫᱚ ᱱᱤᱝᱠᱟᱹ ᱜᱮ᱾ ᱟᱨ ᱡᱟᱦᱟᱸ ᱛᱤᱱᱟᱹᱜ ᱠᱷᱨᱤᱥᱪᱟᱱ ᱪᱟᱴᱚᱜ ᱢᱮᱱᱟᱜ ᱟᱠᱟᱫ ᱯᱮᱭᱟ, ᱡᱟᱦᱟᱸᱭ ᱜᱮᱯᱮ ᱠᱚᱢᱮᱱᱴ ᱫᱟᱲᱮᱭᱟᱜ, ᱮᱠᱫᱚᱢ ᱟᱯᱮ ᱠᱚᱣᱟᱜ ᱫᱚ ᱯᱩᱨᱟᱹ, ᱟᱯᱮ ᱠᱚᱣᱟᱜ ᱠᱚᱢᱮᱱᱴ ᱧᱮᱞ ᱛᱮᱥᱮ ᱢᱤᱫᱴᱤᱡ ᱢᱟᱱᱮ ᱢᱳᱴᱤᱵᱷᱮᱴ ᱫᱷᱟᱨᱟ ᱵᱩᱡᱷᱟᱹᱜᱼᱟ᱾ ᱪᱮᱫᱟᱜ? ᱱᱚᱣᱟ ᱦᱚᱸᱧ ᱞᱟᱹᱭ ᱟᱯᱮᱭᱟ, ᱟᱯᱮ ᱠᱚᱣᱟᱜ ᱠᱚᱢᱮᱱᱴ ᱧᱮᱞ ᱛᱮᱫᱚ ᱱᱚᱣᱟ ᱠᱷᱟᱹᱛᱤᱨ ᱢᱳᱴᱤᱵᱷᱮᱴ ᱫᱷᱟᱨᱟ ᱵᱩᱡᱷᱟᱹᱜᱼᱟ, ᱪᱮᱫᱟᱜ ᱥᱮ ᱟᱯᱮ ᱡᱟᱦᱟᱸ ᱯᱮ ᱠᱚᱢᱮᱱᱴᱟ ᱥᱮ, ᱟᱯᱮᱭᱟᱜ ᱡᱟᱦᱟᱸ ᱛᱷᱚᱴ ᱠᱟᱱ ᱛᱟᱯᱮᱭᱟ ᱥᱮ, ᱚᱱᱟ ᱧᱮᱞᱚᱜᱼᱟ, ᱵᱩᱡᱷᱟᱹᱣ? ᱛᱚ ᱠᱚᱢᱮᱱᱴ ᱯᱮ ᱵᱷᱚᱨᱯᱩᱨ᱾ ᱛᱚ ᱟᱨ ᱵᱟᱫ ᱵᱟᱹᱠᱤ ᱠᱚ ᱡᱟᱦᱟᱱᱟᱜ ᱟᱯᱮᱭᱟᱜ ᱨᱟᱭ ᱫᱚᱦᱚ ᱨᱮᱱᱟᱜ ᱢᱮᱱᱟᱜ ᱟᱠᱟᱫ, ᱱᱚᱣᱟ ᱵᱷᱤᱰᱤᱭᱳ ᱨᱮᱯᱮ ᱫᱚᱦᱚ ᱫᱟᱲᱮᱭᱟᱜᱼᱟ᱾ ᱟᱨ ᱟᱯᱮ ᱠᱷᱨᱤᱥᱪᱟᱱ ᱦᱚᱲ ᱫᱚ ᱯᱩᱨᱟᱹ ᱫᱟᱵᱟᱣ ᱠᱟᱛᱮ ᱯᱮ ᱠᱚᱢᱮᱱᱴ ᱫᱟᱲᱮᱭᱟᱜᱼᱟ᱾ ᱟᱯᱮ ᱠᱚᱢᱮᱱᱴ ᱨᱮᱫᱚ ᱡᱟᱦᱟᱱᱟᱜ ᱟᱯᱚᱛᱛᱤ ᱵᱟᱹᱱᱩᱜ ᱠᱟᱜᱼᱟ, ᱛᱚ ᱚᱱᱟᱨᱮ ᱟᱯᱮᱭᱟᱜ ᱢᱤᱫᱴᱤᱡ ᱥᱚᱪ ᱨᱮᱱᱟᱜ ᱡᱷᱟᱞᱟᱠ ᱧᱮᱞᱚᱜ ᱛᱟᱯᱮᱭᱟ, ᱡᱮ ᱟᱯᱮ ᱚᱱᱟ ᱫᱷᱚᱨᱚᱢ ᱨᱮ ᱪᱟᱞᱟᱣ ᱯᱚᱨᱮ ᱯᱮ ᱚᱠᱟ ᱞᱮᱠᱟ ᱪᱟᱵᱟᱭᱮᱱᱟ ᱢᱮᱱᱛᱮ᱾